ᱮᱛᱚᱦᱚᱵ ᱨᱮ ᱜᱩᱨᱩ ᱜᱚᱢᱠᱮ ᱛᱟᱹᱠᱤᱱᱟᱜ ᱯᱟᱸᱡᱟ ᱯᱚᱨᱟᱭᱱᱤ ᱨᱮ ᱟᱹᱞᱤᱧᱟᱜ ᱜᱚᱰ ᱞᱤᱧ ᱪᱟᱞ ᱠᱮᱫᱟ᱾ ᱛᱮᱦᱮᱧ ᱱᱚᱣᱟ ᱟᱹᱫᱤᱵᱟᱹᱥᱤ ᱥᱮᱱᱮᱞᱮᱫ ᱨᱮ ᱡᱟᱦᱟᱸ ᱢᱩᱪᱟᱹᱫ ᱚᱠᱛᱮ ᱱᱚᱰᱮ ᱟᱵᱚ ᱢᱟᱹᱱ ᱢᱟᱹᱪᱤ ᱨᱮ ᱫᱩᱲᱩᱵ ᱟᱠᱟᱱ ᱢᱟᱨᱟᱝ ᱯᱮᱲᱟ ᱠᱚ, ᱞᱟᱛᱟᱨ ᱨᱮᱦᱚᱸ ᱠᱚ ᱫᱩᱲᱩᱵ ᱟᱠᱟᱱᱟ ᱢᱟᱨᱟᱝ ᱯᱮᱲᱟ ᱠᱚ, ᱟᱵᱚ ᱩᱲᱤᱥᱥᱟ ᱦᱩᱭᱩᱜ, ᱵᱮᱝᱜᱚᱞ ᱦᱩᱭᱩᱜ, ᱡᱷᱟᱲᱠᱷᱚᱸᱰ ᱦᱩᱭᱩᱜ, ᱟᱥᱟᱢ ᱦᱩᱭᱩᱜ, ᱟᱥᱮᱠᱟ ᱨᱮᱱ ᱡᱟᱦᱟᱸ ᱥᱚᱦᱮᱫ ᱠᱚ, ᱟᱵᱚ ᱟᱹᱛᱩ ᱢᱟᱹᱡᱷᱤ, ᱥᱟᱶᱛᱟ ᱢᱟᱹᱡᱷᱤ, ᱫᱮᱥ ᱢᱟᱹᱡᱷᱤ, ᱯᱟᱨᱜᱟᱱᱟ, ᱫᱮᱥ ᱯᱟᱨᱜᱟᱱᱟ ᱟᱨ ᱮᱴᱟᱜ ᱢᱟᱱᱛᱮ ᱠᱚ ᱡᱚᱛᱚ ᱠᱚᱜᱮ ᱤᱧ ᱯᱟᱦᱴᱟ ᱠᱷᱚᱱ ᱞᱟᱥᱟᱬᱦᱮᱫ ᱜᱚᱰ ᱡᱚᱦᱟᱨ᱾ ᱤᱧ ᱫᱚ ᱟᱥᱮᱠᱟ ᱥᱟᱞᱟᱜ ᱫᱚ ᱟᱹᱰᱤ ᱫᱤᱱ ᱨᱮᱭᱟᱜ ᱡᱚᱯᱲᱟᱣ ᱛᱤᱧ ᱢᱮᱱᱟᱜᱼᱟ᱾ ᱛᱤᱱ ᱡᱚᱦᱚᱜ ᱦᱩᱰᱤᱧ ᱦᱩᱰᱤᱧ ᱜᱤᱫᱽᱨᱟᱹᱧ ᱛᱟᱦᱮᱸ ᱠᱟᱱᱟ, 1936 ᱥᱟᱞ ᱯᱟᱠᱷᱟᱯᱟᱠᱷᱤ ᱠᱷᱚᱱ ᱟᱥᱮᱠᱟ ᱥᱟᱞᱟᱜ ᱡᱚᱯᱲᱟᱣ ᱛᱤᱧ ᱛᱟᱦᱮᱸᱜᱼᱟ᱾ ᱛᱤᱱ ᱡᱚᱦᱚᱜ ᱜᱩᱨᱩ ᱜᱚᱢᱠᱮ ᱛᱤᱠᱤᱱ ᱦᱚᱸ ᱵᱟᱧᱪᱟᱣ ᱠᱤᱱ ᱛᱟᱦᱮᱸᱜᱼᱟ, ᱩᱱ ᱡᱚᱦᱚᱜ ᱠᱚᱨᱮ ᱠᱷᱚᱱ᱾ ᱵᱟᱵᱟ ᱛᱤᱠᱤᱱ ᱱᱚᱰᱮ ᱟᱥᱮᱠᱟ ᱨᱤᱱ ᱡᱤᱵᱚᱱ ᱵᱷᱳᱨ ᱥᱚᱦᱮᱫ ᱠᱤᱱ ᱛᱟᱦᱮᱸ ᱠᱟᱱᱟ, ᱤᱱᱟᱹ ᱦᱤᱥᱟᱹᱵ ᱛᱮᱞᱤᱧ ᱦᱤᱡᱩᱜ ᱛᱟᱦᱮᱸᱫ᱾ ᱟᱨ ᱩᱱ ᱡᱚᱦᱚᱜ ᱫᱚ ᱡᱟᱹᱥᱛᱤ ᱠᱟᱭᱛᱮ ᱛᱟᱞᱢᱟ ᱥᱮᱨᱢᱟ ᱢᱤᱫᱩᱱ ᱡᱟᱦᱟᱸ ᱫᱚᱥᱨᱟ ᱪᱷᱩᱴᱤ ᱨᱮ ᱦᱩᱭᱩᱜᱼᱟ, ᱩᱱ ᱡᱚᱦᱚᱜ ᱞᱤᱧ ᱦᱤᱡᱩᱜ ᱛᱟᱦᱮᱸᱫ᱾ ᱩᱱ ᱡᱚᱦᱚᱜ ᱫᱚ ᱪᱷᱩᱴᱤ ᱦᱚᱸ ᱧᱟᱢᱚᱜ ᱛᱟᱦᱮᱸᱫ, ᱞᱤᱧ ᱦᱤᱡᱩᱜ ᱛᱟᱦᱮᱸᱫ᱾ ᱟᱫᱚ ᱚᱱᱟ ᱦᱤᱥᱟᱹᱵ ᱛᱮᱜᱮ ᱜᱩᱨᱩ ᱜᱚᱢᱠᱮ ᱛᱟᱹᱠᱤᱱᱟᱜ ᱚᱨᱥᱚᱝ ᱫᱚ ᱱᱤᱛ ᱫᱷᱟᱹᱵᱤᱡ ᱛᱮ ᱦᱚᱸ ᱟᱹᱞᱤᱧ ᱴᱷᱮᱱ ᱜᱟᱲᱦᱟᱣ ᱠᱟᱛᱮᱫ ᱟᱹᱰᱤ ᱡᱳᱨ ᱥᱮ ᱢᱮᱱᱟᱜᱼᱟ, ᱤᱱᱟᱹ ᱫᱚᱞᱤᱧ ᱞᱟᱹᱭ ᱫᱟᱲᱮᱭᱟᱜ ᱠᱟᱱᱟ᱾ 1978 ᱥᱟᱞ ᱨᱮ ᱟᱵᱚ ᱱᱤᱛᱚᱜ ᱢᱮᱱᱟᱜ ᱠᱤᱱᱟ ᱢᱩᱪᱤᱨᱟᱢ ᱦᱮᱢᱵᱨᱚᱢ ᱛᱤᱠᱤᱱ, ᱩᱱ ᱡᱚᱦᱚᱜ ᱫᱚ ᱱᱚᱸᱰᱮ ᱥᱮᱪᱮᱫ ᱡᱟᱦᱟᱸ ᱵᱳᱨᱰ ᱨᱤᱱ ᱟᱹᱠᱤᱱ ᱪᱟᱭᱨᱮᱛ ᱠᱤᱱ ᱛᱟᱦᱮᱸ ᱠᱟᱱᱟ᱾ 1978 ᱥᱟᱞ ᱨᱮ ᱚᱞᱪᱤᱠᱤ ᱵᱤᱱᱤᱰ ᱞᱤᱧ ᱮᱢ ᱞᱮᱜᱼᱟ᱾ ᱩᱱ ᱡᱚᱦᱚᱜ ᱫᱚ ᱢᱤᱫᱴᱤᱡ ᱜᱮ ᱵᱤᱱᱤᱰ ᱦᱩᱭᱩᱜ ᱠᱟᱱ ᱛᱟᱦᱮᱸᱫ ᱚᱞᱪᱤᱠᱤ ᱨᱮᱭᱟᱜ᱾ ᱟᱨ ᱚᱱᱟ ᱵᱤᱱᱤᱰ ᱨᱮ ᱤᱱᱟᱹ ᱥᱮᱨᱢᱟ ᱫᱚ 1978 ᱥᱟᱞ ᱨᱮᱫᱚ ᱟᱹᱞᱤᱧ ᱫᱚ ᱴᱚᱯᱚᱨ ᱞᱤᱧ ᱛᱟᱦᱮᱸ ᱠᱟᱱᱟ᱾ ᱟᱵᱚᱱᱟᱜ ᱵᱳᱨᱰ ᱚᱯᱷ ᱡᱟᱦᱟᱸ ᱡᱮ ᱥᱟᱱᱛᱟᱲᱤ ᱮᱡᱩᱠᱮᱥᱚᱱ ᱳᱰᱤᱥᱟ ᱯᱟᱦᱴᱟ ᱠᱷᱚᱱ᱾ ᱟᱫᱚ ᱚᱱᱟ ᱦᱤᱥᱟᱹᱵ ᱛᱮ ᱢᱤᱫᱴᱤᱡ ᱡᱤᱱᱤᱥ ᱞᱤᱧ ᱞᱟᱹᱭᱟ, ᱟᱵᱚ ᱡᱟᱦᱟᱸ ᱡᱮ ᱜᱩᱨᱩ ᱜᱚᱢᱠᱮ ᱛᱟᱹᱠᱤᱱ ᱠᱤᱱ ᱩᱫᱩᱜ ᱦᱚᱴᱚᱣᱟᱫ ᱵᱚᱱ ᱛᱟᱦᱮᱸᱫ ᱥᱟᱶᱛᱟ, ᱥᱮᱪᱮᱫ, ᱞᱟᱠᱪᱟᱨ, ᱱᱚᱣᱟ ᱠᱚ ᱡᱤᱱᱤᱥ ᱜᱮ ᱟᱵᱚ ᱛᱤᱱᱟᱹᱜ ᱵᱚ ᱧᱟᱢ ᱟᱠᱟᱜᱼᱟ, ᱟᱵᱚᱣᱟᱜ ᱦᱚᱠ ᱚᱫᱷᱤᱠᱟᱨ ᱛᱤᱱᱟᱹᱜ ᱵᱚ ᱧᱟᱢ ᱫᱟᱲᱮ ᱟᱠᱟᱜᱼᱟ, ᱱᱚᱣᱟ ᱨᱮᱭᱟᱜ ᱛᱮᱦᱮᱧ ᱛᱚᱨᱡᱚᱢᱟ ᱦᱩᱭᱩᱜ ᱦᱚᱸ ᱞᱟᱹᱠᱛᱤᱜ ᱠᱟᱱ ᱜᱮᱭᱟ᱾ ᱦᱚᱞᱟ ᱫᱤᱱ ᱨᱮᱭᱟᱜ ᱩᱭᱦᱟᱹᱨ ᱟᱹᱞᱤᱧ, ᱛᱤᱱ ᱡᱚᱦᱚᱜ ᱟᱹᱞᱤᱧ ᱵᱤᱫᱷᱟᱱ ᱥᱚᱵᱷᱟ ᱨᱮᱞᱤᱧ ᱛᱟᱦᱮᱸ ᱠᱟᱱᱟ, ᱟᱵᱚᱣᱟᱜ ᱞᱟᱠᱪᱟᱨ ᱟᱹᱨᱤ ᱦᱚᱠ ᱦᱤᱥᱟᱹᱵ ᱛᱮ ᱡᱟᱦᱮᱨ ᱜᱟᱲ ᱠᱚᱨᱮᱱᱟᱜ ᱪᱮᱫ ᱞᱮᱠᱟᱨᱮ ᱩᱛᱱᱟᱹᱣ ᱦᱩᱭ ᱫᱟᱲᱮᱭᱟᱜᱼᱟ, ᱟᱵᱚ ᱞᱟᱠᱪᱟᱨ ᱟᱹᱨᱤ ᱮᱱᱮᱡ ᱥᱮᱨᱮᱧ ᱪᱮᱫ ᱞᱮᱠᱟᱨᱮ ᱟᱵᱚ ᱵᱟᱧᱪᱟᱣ ᱫᱟᱲᱮᱭᱟᱜᱼᱟ, ᱚᱱᱟ ᱤᱫᱤ ᱠᱟᱛᱮᱫ ᱥᱚᱨᱠᱟᱨ ᱴᱷᱮᱱ ᱠᱚᱭᱮᱢ ᱞᱤᱧ ᱫᱚᱦᱚ ᱞᱮᱫᱼᱟ᱾ ᱱᱚᱰᱮ ᱢᱮᱱᱟᱜ ᱠᱤᱱᱟ, ᱟᱵᱚ CM office ᱨᱮᱠᱤᱱ ᱠᱟᱹᱢᱤᱭᱟ, ᱟᱵᱚ ᱜᱚᱬᱮᱥ ᱦᱮᱢᱵᱨᱚᱢ ᱛᱟᱹᱠᱤᱱ ᱱᱚᱰᱮ ᱥᱟᱶᱨᱮ ᱢᱮᱱᱟᱜ ᱠᱤᱱᱟ, ᱩᱱᱠᱤᱱ ᱦᱚᱸ ᱚᱱᱟ ᱨᱮᱱ ᱥᱟᱹᱠᱷᱤ ᱢᱮᱱᱟᱜ ᱠᱤᱱᱟ ᱡᱮ ᱩᱱ ᱡᱚᱦᱚᱜ ᱟᱹᱞᱤᱧ ᱡᱟᱦᱟᱸ ᱥᱚᱨᱠᱟᱨ ᱴᱷᱮᱱ ᱠᱚᱭᱮᱢ ᱞᱤᱧ ᱫᱚᱦᱚ ᱞᱮᱫᱼᱟ, ᱵᱤᱫᱷᱟᱱ ᱥᱚᱵᱷᱟ ᱨᱮᱞᱤᱧ ᱨᱚᱲ ᱞᱮᱫᱼᱟ, ᱚᱱᱟ ᱨᱮᱭᱟᱜ ᱡᱚ ᱵᱤᱞᱤ ᱦᱤᱥᱟᱹᱵ ᱛᱮᱜᱮ ᱱᱤᱛᱚᱜ ᱥᱚᱨᱠᱟᱨ ᱯᱟᱦᱴᱟ ᱠᱷᱚᱱ ᱠᱤᱪᱷᱩ ᱠᱟᱹᱢᱤ ᱦᱚᱨᱟ ᱫᱚ ᱟᱵᱚᱣᱟᱜ ᱚᱱᱟ ᱞᱟᱹᱜᱤᱫ ᱛᱮᱠᱚ ᱦᱟᱛᱟᱣ ᱵᱟᱛᱟᱣ ᱟᱠᱟᱫᱼᱟ᱾ ᱤᱠᱷᱟᱹᱱ ᱱᱤᱛᱚᱜ ᱛᱟᱦᱮᱸᱭᱮᱱᱟ ᱥᱮᱪᱮᱫ ᱨᱮᱭᱟᱜ ᱠᱟᱛᱷᱟ᱾ ᱫᱩᱠ ᱞᱤᱧ ᱟᱹᱭᱠᱟᱹᱣᱟ, ᱚᱠᱟ ᱟᱵᱚ ᱩᱲᱤᱥᱥᱟ ᱯᱚᱱᱚᱛ ᱨᱮ, ᱜᱩᱨᱩ ᱜᱚᱢᱠᱮ ᱛᱤᱠᱤᱱᱟᱜ ᱯᱚᱱᱚᱛ ᱨᱮᱜᱮ ᱟᱵᱚ ᱥᱮᱪᱮᱫ ᱦᱤᱥᱟᱹᱵ ᱛᱮ ᱡᱟᱦᱟᱸ ᱛᱤᱱᱟᱹᱜ ᱦᱚᱠ ᱧᱟᱢ ᱠᱟᱛᱷᱟ, ᱩᱱᱟᱹᱜ ᱵᱟᱵᱚ ᱧᱟᱢ ᱫᱟᱲᱮ ᱟᱠᱟᱫᱼᱟ᱾ ᱯᱚᱪᱷᱤᱢ ᱵᱟᱝᱜᱟᱞ ᱨᱮ ᱢᱤᱫᱴᱤᱡ ᱫᱟᱹᱭᱠᱟᱹ ᱞᱮᱠᱟ ᱦᱤᱥᱟᱹᱵ ᱛᱮ ᱢᱚᱢᱚᱛᱟ ᱵᱟᱱᱟᱨᱡᱤ ᱛᱤᱱ ᱡᱚᱦᱚᱜ ᱦᱮᱡ ᱮᱱᱟ 2011 ᱥᱟᱞ ᱨᱮ, ᱩᱱᱤ 300 ᱥᱠᱩᱞ ᱨᱮ ᱚᱞᱪᱤᱠᱤ ᱢᱤᱰᱤᱭᱟᱢ, ᱚᱞᱪᱤᱠᱤ ᱛᱮ, ᱥᱟᱱᱛᱟᱲᱤ ᱢᱤᱰᱤᱭᱟᱢ ᱛᱮ ᱚᱞᱪᱤᱠᱤ ᱛᱮ ᱯᱟᱲᱦᱟᱣ ᱮ ᱮᱦᱚᱵ ᱠᱮᱜᱼᱟ᱾ ᱱᱤᱛᱚᱜ ᱫᱷᱟᱹᱵᱤᱡ ᱛᱮ ᱚᱸᱰᱮ ᱠᱷᱚᱱ ᱜᱮ ᱮᱱᱟᱝᱚᱜ ᱵᱟᱜᱷᱨᱟᱭ ᱦᱮᱢᱵᱨᱚᱢ ᱛᱤᱠᱤᱱ ᱠᱤᱱ ᱢᱮᱱᱮᱫ ᱛᱟᱦᱮᱸᱫ ᱡᱮ ᱟᱵᱚ ᱱᱚᱰᱮᱱ ᱠᱚ ᱡᱟᱦᱟᱸ ᱠᱤᱱ ᱯᱚᱱᱰᱤᱛ ᱨᱚᱜᱷᱩᱱᱟᱛᱷ ᱢᱩᱨᱢᱩ ᱢᱚᱰᱮᱞ ᱥᱠᱩᱞ ᱠᱤᱱ ᱛᱮᱭᱟᱨ ᱟᱠᱟᱫᱼᱟ, ᱱᱚᱰᱮᱱ ᱠᱚ ᱚᱱᱟ 10 ᱵᱳᱨᱰ ᱮᱢᱚᱜ ᱞᱟᱹᱜᱤᱫ ᱠᱷᱟᱱ ᱫᱚ ᱦᱟᱸᱰᱮ ᱟᱠᱚ ᱠᱣᱟᱥᱤ ᱨᱮᱜᱩᱞᱟᱨ ᱦᱤᱥᱟᱹᱵ ᱛᱮ ᱦᱟᱸᱰᱮ ᱵᱮᱝᱜᱚᱞ ᱠᱚ ᱥᱮᱱᱚᱜ ᱠᱟᱱᱛᱮ ᱚᱸᱰᱮ ᱠᱷᱚᱱ ᱯᱚᱨᱤᱠᱠᱷᱟ ᱠᱚ ᱵᱤᱱᱤᱰ ᱠᱚ ᱮᱢᱮᱜᱼᱟ᱾ ᱛᱚ ᱱᱤᱛᱚᱜ ᱚᱱᱟ ᱟᱵᱚ ᱦᱚᱠ ᱵᱟᱵᱚ ᱧᱟᱢ ᱫᱟᱲᱮ ᱟᱠᱟᱫᱟ ᱩᱲᱤᱥᱥᱟ ᱨᱮ᱾ ᱦᱚᱞᱟ ᱫᱤᱱ ᱨᱮ ᱠᱚᱭᱮᱢ ᱛᱟᱦᱮᱸ ᱠᱟᱱᱟ, ᱠᱩᱢᱩᱴ ᱢᱤᱫᱴᱤᱡ ᱛᱮᱭᱟᱨ ᱦᱚᱪᱚ ᱞᱮᱫᱟᱞᱤᱧ᱾ ᱚᱱᱟ ᱠᱩᱢᱩᱴ ᱨᱮ ᱛᱟᱦᱮᱸ ᱠᱟᱱᱟ ᱩᱱ ᱡᱚᱦᱚᱜ ᱡᱟᱦᱟᱸᱭ ᱜᱮ ᱰᱮᱯᱩᱴᱤ ᱪᱮᱭᱟᱨᱢᱮᱱ ᱮ ᱛᱟᱦᱮᱸᱭᱟ, ᱵᱟᱝ ᱰᱮᱯᱩᱴᱤ ᱥᱯᱤᱠᱟᱨ ᱮ ᱛᱟᱦᱮᱸᱭᱟ ᱟᱵᱚ ᱥᱟᱱᱫᱚ ᱢᱟᱱᱰᱤ, ᱩᱱᱤᱭᱟᱜ ᱪᱮᱭᱟᱨᱢᱮᱱᱥᱤᱯ ᱛᱮᱜᱮ ᱢᱤᱫᱴᱤᱡ ᱠᱩᱢᱩᱴ ᱛᱮᱭᱟᱨ ᱞᱮᱱᱟ᱾ ᱩᱱᱠᱩ ᱠᱩᱢᱩᱴ ᱦᱩᱛᱠᱟᱹᱢ ᱵᱮᱝᱜᱚᱞ ᱥᱮᱱᱚᱜ ᱠᱟᱛᱷᱟ, ᱵᱮᱝᱜᱚᱞ ᱥᱮᱱ ᱠᱟᱛᱮᱫ ᱥᱚᱨᱠᱟᱨ ᱡᱩᱫᱤ ᱟᱠᱚ ᱨᱤᱯᱳᱨᱴ ᱠᱚ ᱮᱢᱟᱭᱟ, ᱤᱱᱟᱹ ᱨᱤᱯᱳᱨᱴ ᱟᱫᱷᱟᱨ ᱛᱮ ᱱᱚᱰᱮ ᱦᱚᱸ ᱟᱵᱚ ᱚᱞᱪᱤᱠᱤ ᱥᱮ ᱥᱟᱱᱛᱟᱲᱤ ᱢᱤᱰᱤᱭᱟᱢ ᱮᱡᱩᱠᱮᱥᱚᱱ ᱟᱵᱚ ᱮᱦᱚᱵ ᱠᱷᱚᱱ ᱦᱩᱛᱠᱟᱹᱢ ᱱᱤᱛᱚᱜ ᱪᱟᱹᱞᱩ ᱠᱚᱜᱼᱟ᱾ ᱤᱠᱷᱟᱹᱱ ᱚᱱᱟ ᱵᱟᱭ ᱦᱩᱭ ᱫᱟᱲᱮᱭᱟᱫᱟ, ᱚᱱᱟ ᱠᱩᱢᱩᱴ ᱛᱮᱭᱟᱨ ᱜᱮ ᱛᱟᱦᱮᱸᱭᱮᱱᱟ᱾ ᱜᱟᱹᱲᱭᱟᱹ ᱰᱟᱝᱨᱟ ᱚᱱᱟ ᱡᱟᱦᱟᱸ ᱛᱤᱱᱟᱹᱜ ᱮᱢ ᱠᱩᱪᱞᱟᱹᱣ ᱨᱮᱦᱚᱸ ᱩᱱᱤ ᱢᱟᱲᱟᱝ ᱥᱮᱫ ᱵᱟᱭ ᱥᱮᱱᱚᱜᱼᱟ, ᱚᱱᱠᱟ ᱫᱷᱟᱨᱟ ᱠᱟᱛᱷᱟ ᱦᱩᱭᱮᱱᱟ᱾ ᱥᱟᱱᱫᱚ ᱵᱟᱹᱵᱩ ᱛᱤᱠᱤᱱ, ᱜᱚᱢᱠᱮ ᱛᱤᱠᱤᱱ ᱟᱹᱰᱤ ᱜᱟᱱ ᱞᱤᱧ ᱱᱮᱦᱚᱨ ᱠᱮᱫ ᱠᱤᱱᱟ, ᱢᱟ ᱥᱮᱱ ᱠᱟᱛᱮᱫ ᱥᱮᱱᱚᱜ ᱢᱟ, ᱨᱤᱯᱳᱨᱴ ᱮᱢᱚᱜ ᱞᱟᱹᱜᱤᱫ ᱛᱮ ᱡᱟᱦᱟᱸ ᱞᱮᱠᱟ ᱨᱤᱯᱳᱨᱴ ᱮᱢᱚᱜ ᱯᱟᱲᱟᱜ, ᱚᱱᱟ ᱞᱟᱹᱜᱤᱫ ᱛᱮ ᱵᱚᱨᱚᱝ ᱤᱧ ᱜᱚᱲᱚᱧ ᱮᱢᱚᱜᱼᱟ᱾ ᱟᱨ ᱥᱚᱨᱠᱟᱨ ᱢᱤᱫ ᱫᱷᱟᱣ ᱡᱩᱫᱤ ᱨᱤᱯᱳᱨᱴ ᱮᱢᱟᱫ ᱞᱮᱠᱷᱟᱱ, ᱩᱱ ᱡᱚᱦᱚᱜ ᱡᱟᱦᱟᱸ ᱪᱤᱯ ᱥᱮᱠᱨᱮᱴᱟᱨᱤ ᱛᱟᱦᱮᱸ ᱠᱟᱱᱟ, ᱩᱱᱤ ᱥᱟᱞᱟᱜ ᱞᱤᱧ ᱜᱟᱯᱟᱞᱢᱟᱨᱟᱣ ᱱᱤᱥᱴᱟᱹ ᱞᱮᱱᱟ ᱡᱮ ᱱᱚᱰᱮ ᱦᱚᱸ ᱩᱲᱤᱥᱥᱟ ᱨᱮᱦᱚᱸ ᱦᱩᱛᱠᱟᱹᱢ ᱟᱵᱚᱣᱟᱜ ᱥᱟᱱᱛᱟᱲ ᱢᱤᱰᱤᱭᱟᱢ ᱛᱮ ᱮᱡᱩᱠᱮᱥᱚᱱ ᱦᱩᱭ ᱠᱚᱜᱼᱟ᱾ ᱤᱠᱷᱟᱹᱱ ᱚᱱᱟ ᱦᱚᱸ ᱵᱟᱭ ᱦᱩᱭ ᱫᱟᱲᱮᱭᱟᱜ ᱠᱟᱱᱟ, ᱚᱱᱟᱜᱮ ᱫᱩᱠ ᱨᱮᱭᱟᱜ ᱠᱟᱛᱷᱟ᱾ ᱟᱨ ᱢᱤᱫᱴᱤᱡ ᱠᱟᱛᱷᱟ ᱦᱩᱭᱩᱜ ᱠᱟᱱᱟ ᱥᱟᱶᱛᱟ ᱨᱮᱭᱟᱜ ᱩᱯᱨᱩᱢ ᱛᱟᱵᱚᱱ᱾ ᱟᱵᱚ ᱡᱟᱦᱟᱸ ᱵᱚ ᱢᱮᱱᱟᱜ ᱵᱚᱱᱟ ᱢᱟᱹᱡᱷᱤ ᱢᱟᱯᱟᱧᱡᱤ ᱠᱚ, ᱩᱱᱠᱩ ᱜᱮ ᱥᱟᱶᱛᱟ ᱨᱮᱭᱟᱜ ᱟᱵᱚ ᱨᱮᱦᱮᱫ ᱠᱷᱚᱱ ᱢᱤᱫᱴᱤᱡ ᱟᱵᱚᱣᱟᱜ ᱡᱤᱱᱤᱥ ᱠᱚ ᱫᱚᱦᱚ ᱟᱠᱟᱫ, ᱥᱟᱶᱛᱟ ᱩᱯᱨᱩᱢ ᱠᱚ ᱫᱚᱦᱚ ᱟᱠᱟᱫᱼᱟ, ᱞᱟᱠᱪᱟᱨ ᱨᱮᱭᱟᱜ ᱩᱯᱨᱩᱢ ᱠᱚ ᱫᱚᱦᱚ ᱟᱠᱟᱫᱼᱟ, ᱩᱱᱠᱩ ᱨᱮᱭᱟᱜ ᱢᱟᱱᱚᱛ ᱦᱚᱸ ᱱᱤᱛᱚᱜ ᱫᱷᱟᱹᱨᱤᱡ ᱛᱮ ᱵᱟᱵᱚ ᱧᱟᱢ ᱟᱠᱟᱫᱼᱟ᱾ ᱢᱤᱫᱴᱤᱡ ᱞᱤᱧ ᱩᱭᱦᱟᱹᱨᱟ, ᱢᱤᱫᱴᱤᱡ ᱚᱱᱠᱟᱜᱮ ᱛᱤᱨᱤᱞ ᱛᱟᱨᱚᱵ ᱞᱮᱠᱟᱱᱟᱜ ᱵᱤᱪᱟᱹᱨ ᱦᱩᱭᱱᱟ ᱟᱹᱛᱩ ᱨᱮ, ᱠᱟᱫᱣᱟᱲᱮ ᱟᱹᱛᱩ ᱨᱮ᱾ ᱚᱸᱰᱮ ᱢᱮᱱᱟᱜ ᱠᱤᱱᱟ, ᱱᱚᱰᱮ ᱦᱚᱸ ᱩᱱᱠᱤᱱ ᱟᱵᱚ ᱯᱟᱨᱜᱟᱱᱟ ᱦᱤᱥᱟᱹᱵ ᱛᱮ ᱢᱮᱱᱟᱜ ᱠᱤᱱᱟ ᱱᱤᱛᱚᱜ᱾ ᱩᱱ ᱡᱚᱦᱚᱜ ᱫᱚ ᱩᱱᱠᱤᱱ ᱢᱟᱹᱡᱷᱤ ᱠᱤᱱ ᱛᱟᱦᱮᱸ ᱠᱟᱱᱟ᱾ ᱚᱱᱟ ᱟᱹᱛᱩ ᱨᱮ ᱡᱮᱛᱮ ᱵᱤᱪᱟᱹᱨ ᱦᱩᱭᱱᱟ, ᱵᱤᱪᱟᱹᱨ ᱦᱩᱭᱮᱱ ᱠᱷᱟᱱ ᱛᱤᱨᱤᱞ ᱛᱟᱨᱚᱵ ᱦᱤᱥᱟᱹᱵ ᱛᱮᱠᱚ ᱟᱵᱚ ᱵᱟ ᱩᱱᱠᱤᱱ ᱵᱚ ᱠᱩᱞᱤ ᱠᱚᱣᱟ, ᱤᱱᱟᱹ ᱦᱤᱥᱟᱹᱵ ᱛᱮ ᱟᱠᱚ ᱥᱟᱶᱛᱟ ᱟᱹᱨᱤ ᱢᱟᱱᱚᱛ ᱵᱚ ᱮᱢᱟ ᱠᱤᱱᱟ, ᱵᱟᱝᱜᱮ ᱩᱱᱠᱤᱱ ᱵᱟᱹᱦᱩ ᱡᱟᱶᱟᱭ ᱦᱤᱥᱟᱹᱵ ᱛᱮ ᱚᱱᱠᱟ ᱢᱟᱱᱚᱛ ᱠᱚ ᱮᱢᱟᱫ ᱠᱤᱱᱟ᱾ ᱚᱱᱟ ᱛᱟᱭᱱᱚᱢ ᱫᱚ ᱩᱱᱤ ᱠᱩᱲᱤ ᱜᱤᱫᱽᱨᱟᱹ ᱨᱤᱱ ᱟᱭᱳ ᱵᱟᱵᱟ ᱛᱷᱟᱱᱟ ᱨᱮᱠᱚ ᱠᱮᱥ ᱠᱮᱜᱼᱟ, ᱢᱟᱭᱱᱚᱨ ᱮ ᱛᱟᱦᱮᱸ ᱠᱟᱱᱟ᱾ ᱠᱮᱥ ᱠᱮᱫ ᱠᱷᱟᱱ ᱫᱚ 376 ᱫᱷᱟᱨᱟ ᱞᱟᱜᱟᱣᱮᱱᱟ, 34 ᱫᱷᱟᱨᱟ ᱡᱟᱦᱟᱸ ᱡᱮ IPC ᱚᱱᱟ ᱞᱟᱜᱟᱣᱮᱱ ᱛᱮ ᱟᱵᱮᱴᱢᱮᱱᱴ ᱦᱤᱥᱟᱹᱵ ᱛᱮ ᱟᱠᱚ ᱱᱩᱭ ᱢᱟᱹᱡᱷᱤ, ᱚᱱᱟ ᱟᱹᱛᱩ ᱨᱤᱱ ᱢᱟᱹᱡᱷᱤ ᱦᱩᱭᱩᱜ, ᱜᱚᱰᱮᱛ ᱦᱩᱭᱩᱜ, ᱱᱩᱠᱩ ᱦᱚᱸᱠᱚ ᱟᱨᱮᱥᱴ ᱠᱮᱫ ᱠᱚᱣᱟ᱾ ᱟᱹᱰᱤ ᱫᱩᱠ ᱨᱮᱭᱟᱜ ᱠᱟᱛᱷᱟ᱾ ᱟᱵᱚᱣᱟᱜ ᱢᱤᱫᱴᱤᱡ ᱡᱟᱦᱟᱸ ᱡᱮ ᱥᱳᱥᱤᱭᱟᱞ ᱥᱤᱥᱴᱮᱢ ᱪᱮᱛᱟᱱ ᱨᱮ ᱢᱤᱫᱴᱤᱡ ᱟᱠᱚᱣᱟᱜ ᱢᱤᱫᱴᱤᱡ ᱦᱚᱥᱛᱚᱠᱷᱮᱯ᱾ ᱛᱚ ᱱᱚᱜᱼᱚᱭ ᱱᱚᱣᱟ ᱡᱤᱱᱤᱥ ᱛᱮ ᱢᱟᱱᱚᱛ ᱪᱮᱫ ᱞᱮᱠᱟ ᱨᱮᱵᱚ ᱧᱟᱢ ᱫᱟᱲᱮᱭᱟᱜᱼᱟ? ᱥᱟᱶᱛᱟ ᱟᱹᱨᱤ ᱢᱟᱱᱚᱛ, ᱟᱵᱚ ᱢᱟᱹᱡᱷᱤ ᱯᱟᱨᱜᱟᱱᱟ ᱨᱮᱭᱟᱜ ᱢᱟᱱᱚᱛ ᱫᱚ ᱢᱚᱱᱮ ᱢᱚᱱᱮ ᱛᱤᱧ ᱵᱷᱟᱹᱵᱤᱭᱟ, ᱱᱤᱛᱚᱜ ᱡᱟᱦᱟᱸ ᱯᱮᱥᱟ ᱢᱮᱱᱟᱜᱼᱟ, ᱯᱮᱥᱟ ᱮᱠᱴ ᱨᱮ ᱚᱱᱟ ᱨᱮ ᱡᱤᱱᱤᱥ ᱛᱮᱫ ᱢᱮᱱᱟᱜᱼᱟ, ᱟᱨ ᱚᱱᱟ ᱯᱮᱥᱟ ᱢᱟᱫᱽᱫᱷᱚᱢ ᱛᱮᱜᱮ ᱟᱵᱚ ᱡᱟᱦᱟᱸ ᱡᱮ ᱟᱹᱫᱤᱵᱟᱹᱥᱤ ᱥᱳᱥᱤᱭᱟᱞ ᱥᱤᱥᱴᱮᱢ ᱨᱮᱱ ᱡᱟᱦᱟᱸ ᱡᱮ ᱢᱩᱠᱷᱤᱭᱟᱹ ᱠᱚ ᱢᱮᱱᱟᱜ ᱠᱚᱣᱟ, ᱩᱱᱠᱩ ᱦᱚᱸ ᱢᱟᱱᱚᱛ ᱵᱚ ᱮᱢ ᱫᱟᱲᱮᱭᱟᱠᱚᱣᱟ, ᱱᱚᱣᱟ ᱯᱟᱹᱛᱭᱟᱹᱣ ᱫᱚ ᱛᱟᱹᱞᱤᱧ ᱟᱹᱞᱤᱧᱟᱜ ᱢᱮᱱᱟᱜᱼᱟ᱾ ᱱᱤᱛᱚᱜ ᱟᱵᱚ ᱡᱟᱦᱟᱸ ᱞᱤᱧ ᱢᱮᱱᱮᱫ ᱛᱟᱦᱮᱸᱫ ᱥᱮᱪᱮᱫ ᱨᱮᱭᱟᱜ ᱡᱤᱱᱤᱥ ᱤᱫᱤ ᱠᱟᱛᱮ, ᱱᱚᱜᱼᱚᱭ ᱥᱚᱨᱠᱟᱨ ᱨᱮᱱᱟᱜ ᱢᱩᱪᱟᱹᱫ ᱤᱫᱤ ᱞᱟᱹᱜᱤᱫ, ᱟᱨ ᱢᱩᱪᱟᱹᱫ ᱢᱩᱪᱟᱹᱫ ᱥᱚᱢᱚᱭ ᱫᱚ ᱥᱚᱨᱠᱟᱨ ᱡᱩᱫᱤ ᱵᱮᱥ ᱴᱷᱤᱠᱮᱢ ᱢᱚᱪᱲᱟᱣᱮᱭᱟ, ᱛᱮ ᱠᱷᱟᱱ ᱫᱚ ᱟᱹᱰᱤ ᱜᱚᱴᱟᱝ ᱠᱟᱛᱷᱟᱢ ᱢᱟᱱᱟᱣ ᱵᱟᱛᱟᱣ ᱦᱚᱪᱚ ᱫᱟᱲᱮᱭᱟᱭᱟ᱾ ᱱᱤᱛᱚᱜ ᱫᱷᱟᱹᱵᱤᱡ ᱛᱮ ᱟᱹᱞᱤᱧ ᱚᱱᱟ ᱞᱟᱹᱜᱤᱫ ᱛᱮ ᱢᱤᱫᱴᱤᱡ ᱯᱨᱚᱥᱛᱟᱵ ᱞᱤᱧ ᱮᱢᱟ᱾ ᱛᱮᱦᱮᱧ ᱚᱱᱟ ᱯᱨᱚᱥᱛᱟᱵ ᱫᱚ ᱦᱩᱭᱩᱜ ᱠᱟᱱᱟ, ᱟᱵᱚ ᱟᱥᱮᱠᱟ ᱦᱚᱛᱮ ᱛᱮᱜᱮ ᱳᱭᱮᱥᱴ ᱵᱮᱝᱜᱚᱞ ᱟᱥᱮᱠᱟ ᱨᱮᱭᱟᱜ ᱫᱟᱹᱭᱠᱟᱹ ᱤᱫᱤ ᱢᱟ, ᱦᱚᱞᱟ ᱫᱤᱱ ᱨᱮ ᱟᱠᱚ ᱠᱚ ᱟᱱᱫᱳᱲ ᱠᱮᱜᱼᱟ, ᱚᱱᱟ ᱨᱮᱭᱟᱜ ᱚᱨᱥᱚᱝ ᱦᱤᱥᱟᱹᱵ ᱛᱮ ᱟᱠᱚ ᱚᱞ ᱤᱱᱰᱤᱭᱟ ᱨᱮᱰᱤᱭᱳ ᱨᱮ ᱩᱱ ᱡᱚᱦᱚᱜ ᱟᱠᱚ ᱥᱟᱱᱛᱟᱲᱤ ᱛᱮ ᱤᱭᱟᱹ ᱠᱚ ᱧᱟᱢ ᱫᱟᱲᱮᱭᱟᱫᱼᱟ, ᱦᱚᱠ ᱠᱚ ᱧᱟᱢ ᱫᱟᱲᱮᱭᱟᱫᱼᱟ᱾ ᱱᱤᱛᱚᱜ ᱦᱚᱸ ᱦᱚᱠ ᱛᱟᱭᱱᱚᱢ ᱦᱚᱠ ᱟᱠᱚ ᱠᱚ ᱧᱟᱢᱮᱜᱼᱟ᱾ ᱤᱠᱷᱟᱹᱱ ᱩᱲᱤᱥᱥᱟ ᱨᱮᱦᱚᱸ ᱚᱱᱠᱟ ᱜᱮ ᱞᱟᱹᱠᱛᱤᱜ ᱠᱟᱱᱟ᱾ ᱟᱨ ᱚᱱᱟ ᱨᱮᱭᱟᱜ ᱱᱮᱛᱨᱩᱛᱛᱚ, ᱚᱱᱟ ᱨᱮᱭᱟᱜ ᱟᱹᱜᱩᱣᱟᱹᱱ ᱦᱤᱥᱟᱹᱵ ᱛᱮᱫᱚ ᱟᱥᱮᱠᱟ ᱜᱮ ᱛᱟᱦᱮᱱ ᱢᱟᱭ᱾ ᱱᱤᱭᱟᱹ ᱠᱚᱢ ᱫᱤᱱ ᱵᱷᱤᱛᱨᱤ ᱨᱮᱜᱮ ᱟᱹᱞᱤᱧᱟᱜ ᱢᱤᱫᱴᱤᱡ ᱱᱮᱦᱚᱨ ᱛᱟᱦᱮᱱ ᱠᱟᱱᱟ, ᱟᱥᱮᱠᱟ ᱢᱤᱫᱴᱤᱡ ᱦᱚᱦᱚ ᱟᱠᱚ ᱢᱟ, ᱡᱟᱦᱟᱸ ᱥᱚᱢᱟᱱ ᱩᱭᱦᱟᱹᱨ ᱡᱟᱦᱟᱸ ᱜᱮ ᱜᱟᱶᱛᱟ ᱠᱚ ᱢᱮᱱᱟᱜᱼᱟ, ᱩᱱᱠᱩ ᱜᱟᱶᱛᱟ ᱠᱚ ᱤᱫᱤ ᱠᱟᱛᱮ ᱢᱤᱫᱴᱤᱡ ᱚᱱᱠᱟ ᱜᱮ ᱥᱚᱝᱜᱨᱟᱢ ᱥᱚᱢᱤᱛᱤ ᱵᱟᱠᱷᱟᱱ ᱡᱟᱦᱟᱱᱟᱜ ᱜᱮ ᱚᱱᱠᱟ ᱧᱩᱛᱩᱢ ᱠᱟᱛᱮ ᱢᱤᱫᱴᱤᱡ ᱛᱮᱭᱟᱨᱚᱜ ᱢᱟ᱾ ᱟᱨ ᱥᱟᱱᱛᱟᱲᱤ ᱵᱷᱟᱥᱟ ᱱᱚᱰᱮ ᱠᱷᱚᱱ ᱤᱢᱯᱞᱤᱢᱮᱱᱴᱚᱜ ᱞᱟᱹᱜᱤᱫ ᱟᱵᱚ ᱫᱤᱛᱤᱭᱚ ᱨᱟᱡᱽ ᱵᱷᱟᱥᱟ ᱨᱮᱭᱟᱜ ᱠᱩᱠᱢᱩ ᱢᱟ ᱟᱹᱰᱤ ᱥᱟᱺᱜᱤᱧ ᱠᱟᱱᱟ᱾ ᱟᱵᱚ ᱮᱛᱚᱦᱚᱵ ᱨᱮ ᱪᱮᱫ ᱞᱮᱠᱟᱨᱮ ᱟᱵᱚ ᱱᱚᱣᱟ ᱥᱮᱪᱮᱫ ᱨᱮ ᱯᱨᱟᱛᱷᱚᱢᱤᱠ ᱥᱛᱚᱨ ᱠᱷᱚᱱ KG ᱠᱷᱚᱱ PG ᱫᱷᱟᱹᱵᱤᱡ ᱟᱵᱚ ᱥᱟᱱᱛᱟᱲᱤ ᱛᱮᱵᱚ ᱯᱟᱲᱦᱟᱣ ᱦᱚᱪᱚ ᱫᱟᱲᱮᱭᱟᱜᱼᱟ, ᱥᱚᱨᱠᱟᱨ ᱚᱱᱟ ᱨᱮᱭᱟᱜ ᱵᱚᱱᱫᱳᱵᱚᱥᱛ ᱵᱚ ᱠᱚᱨᱟᱣ ᱦᱚᱪᱚ ᱫᱟᱲᱮᱭᱟᱜᱼᱟ, ᱚᱱᱟ ᱞᱟᱹᱜᱤᱫ ᱟᱵᱚ ᱱᱤᱛᱚᱜ ᱵᱚ ᱞᱟᱹᱲᱦᱟᱹᱭ ᱢᱟ ᱢᱮᱱᱮ᱾ ᱱᱤᱛᱚᱜ ᱡᱩᱫᱤ ᱵᱚ ᱞᱟᱹᱲᱦᱟᱹᱭ ᱠᱷᱟᱱ ᱫᱚ ᱦᱳᱭᱛᱳ ᱟᱵᱚ ᱱᱚᱜᱼᱚ ᱱᱤᱱᱟᱹ ᱥᱮᱨᱢᱟ ᱵᱷᱤᱛᱨᱤ ᱨᱮᱜᱮ, ᱢᱤᱫ ᱥᱮᱨᱢᱟ ᱵᱷᱤᱛᱨᱤ ᱨᱮᱜᱮ ᱟᱵᱚᱣᱟᱜ ᱦᱚᱠ ᱵᱚ ᱧᱟᱢ ᱫᱟᱲᱮᱭᱟᱜᱼᱟ, ᱱᱤᱱᱟᱹ ᱯᱟᱹᱛᱭᱟᱹᱣ ᱛᱟᱹᱞᱤᱧ ᱟᱹᱞᱤᱧᱟᱜ ᱢᱮᱱᱟᱜᱼᱟ᱾ ᱟᱨ ᱟᱵᱚᱣᱟᱜ ᱦᱚᱠ ᱫᱚ ᱟᱨᱦᱚᱸ ᱟᱹᱰᱤ ᱜᱟᱱ ᱜᱮ ᱢᱮᱱᱟᱜᱼᱟ᱾ ᱟᱹᱞᱤᱧ ᱛᱤᱱ ᱡᱚᱦᱚᱜ MP ᱞᱤᱧ ᱛᱟᱦᱮᱸ ᱠᱟᱱᱟ, ᱩᱱ ᱡᱚᱦᱚᱜ ᱞᱤᱧ ᱧᱮᱞᱮᱫ ᱛᱟᱦᱮᱸᱫ UPSC ᱨᱮ ᱥᱟᱱᱛᱟᱲᱤ ᱢᱟ ᱢᱮᱱᱟᱜᱼᱟ, ᱤᱠᱷᱟᱹᱱ ᱥᱠᱨᱤᱯᱴ ᱫᱚ ᱪᱮᱫ ᱦᱩᱭᱩᱜ ᱛᱟᱦᱮᱸᱫ? ᱚᱱᱟ ᱥᱠᱨᱤᱯᱴ ᱫᱚᱠᱚ ᱫᱮᱵᱽᱱᱟᱜᱚᱨᱤ ᱥᱠᱨᱤᱯᱴ ᱨᱮ ᱚᱸᱰᱮ ᱠᱚ ᱵᱤᱱᱤᱰ ᱠᱚ ᱮᱢ ᱛᱟᱦᱮᱸᱫ, ᱡᱟᱦᱟᱸ UPSC ᱨᱮ IAS, IPS ᱮᱢᱟᱱ ᱛᱮᱢᱟᱱ ᱞᱟᱹᱜᱤᱫ ᱡᱟᱦᱟᱸ ᱵᱤᱱᱤᱰ ᱠᱚ ᱮᱢ ᱛᱟᱦᱮᱸᱫ᱾ UGC NET ᱨᱮᱦᱚᱸ ᱚᱱᱠᱟᱜᱮ ᱫᱮᱵᱽᱱᱟᱜᱚᱨᱤ ᱥᱠᱨᱤᱯᱴ ᱛᱮᱠᱚ ᱮᱢ ᱛᱟᱦᱮᱸᱫ᱾ ᱛᱚ ᱩᱱ ᱡᱚᱦᱚᱜ ᱵᱷᱟᱨᱚᱛ ᱡᱟᱠᱟᱛ ᱨᱤᱧ ᱧᱮᱞ ᱛᱟᱦᱮᱸᱫ, ᱮᱭᱟᱭ ᱜᱚᱴᱟ, ᱥᱟᱛᱴᱤ ᱤᱭᱩᱱᱤᱵᱷᱟᱨᱥᱤᱴᱤ ᱨᱮ ᱟᱠᱚ ᱥᱟᱱᱛᱟᱲᱤ ᱠᱚᱛᱮ ᱠᱚ ᱯᱟᱲᱦᱟᱣ ᱠᱚ ᱛᱟᱦᱮᱸᱫ᱾ ᱥᱟᱛᱴᱤ ᱤᱭᱩᱱᱤᱵᱷᱟᱨᱥᱤᱴᱤ ᱠᱷᱚᱱ ᱢᱚᱬᱮ ᱜᱚᱴᱟᱝ ᱤᱭᱩᱱᱤᱵᱷᱟᱨᱥᱤᱴᱤ ᱨᱮᱫᱚ ᱚᱞᱪᱤᱠᱤ ᱛᱮᱠᱚ ᱯᱟᱲᱦᱟᱣ ᱠᱚ ᱛᱟᱦᱮᱸᱫ᱾ ᱠᱷᱟᱹᱞᱤ ᱵᱟᱨᱭᱟ ᱤᱭᱩᱱᱤᱵᱷᱟᱨᱥᱤᱴᱤ ᱡᱷᱟᱲᱠᱷᱚᱸᱰ ᱨᱮᱭᱟᱜ ᱩᱱᱠᱩ ᱫᱮᱵᱽᱱᱟᱜᱚᱨᱤ ᱛᱮᱠᱚ ᱯᱟᱲᱦᱟᱣ ᱠᱚ ᱛᱟᱦᱮᱸᱫ᱾ ᱤᱠᱷᱟᱹᱱ ᱯᱟᱞᱮ ᱩᱱᱠᱩ ᱫᱮᱵᱽᱱᱟᱜᱚᱨᱤ ᱥᱟᱯᱳᱨᱴᱟᱨᱟᱜ ᱠᱟᱛᱷᱟ ᱛᱮᱜᱮ ᱥᱚᱨᱠᱟᱨ ᱦᱚᱸ ᱥᱮᱱ ᱠᱟᱛᱮᱫ ᱫᱮᱵᱽᱱᱟᱜᱚᱨᱤ ᱛᱮᱜᱮ UPSC ᱨᱮ ᱟᱨ UGC NET ᱨᱮ ᱯᱩᱨᱟᱹ ᱵᱤᱱᱤᱰ ᱮ ᱮᱢᱮᱫ ᱛᱟᱦᱮᱸᱫ᱾ ᱚᱱᱟ ᱪᱮᱛᱟᱱ ᱨᱮ ᱯᱟᱨᱞᱤᱭᱟᱢᱮᱱᱴ ᱨᱮᱦᱚᱸᱧ ᱢᱮᱱ ᱞᱮᱫ ᱛᱟᱦᱮᱸᱫ᱾ ᱤᱠᱷᱟᱹᱱ ᱚᱱᱟ ᱢᱟ ᱢᱤᱫ ᱫᱷᱟᱣ ᱢᱤᱫᱴᱤᱡ ᱠᱷᱩᱱᱴᱤ ᱠᱮᱴᱮᱡ ᱥᱟᱺᱦᱤᱡ ᱡᱩᱫᱤ ᱜᱟᱹᱰᱭᱟᱹᱣ ᱠᱚᱜ ᱠᱷᱟᱱ ᱫᱚ ᱚᱱᱟ ᱱᱟᱥᱮᱱᱟᱜ ᱮᱢ ᱦᱤᱞᱟᱹᱣ ᱧᱚᱜᱟ, ᱵᱟᱨ ᱫᱷᱟᱣ ᱯᱮ ᱫᱷᱟᱣ ᱚᱱᱠᱟ ᱦᱤᱞᱟᱹᱣ ᱠᱟᱛᱮ ᱩᱛᱟᱹᱨ ᱚᱱᱟᱢ ᱚᱪᱚᱜ ᱫᱟᱲᱮᱭᱟᱜᱼᱟ᱾ ᱛᱚ ᱚᱱᱟ ᱦᱤᱥᱟᱹᱵ ᱛᱮᱜᱮ ᱟᱵᱚ ᱱᱤᱛᱚᱜ ᱡᱟᱦᱟᱸᱭ MP ᱠᱚ ᱢᱮᱱᱟᱜ ᱠᱚᱣᱟ, ᱩᱱᱠᱩ ᱴᱷᱮᱱ ᱤᱧᱤᱧ ᱠᱚᱭᱮᱢᱤᱧ ᱫᱚᱦᱚᱭᱮᱫᱼᱟ, ᱟᱠᱚ ᱡᱟᱦᱟᱸ ᱚᱱᱟ ᱡᱤᱱᱤᱥ ᱛᱮᱫ ᱵᱟ ᱥᱚᱨᱠᱟᱨ, ᱠᱮᱱᱫᱨᱚ ᱥᱚᱨᱠᱟᱨ ᱵᱟᱭ ᱠᱚᱨᱟᱣ ᱟᱠᱟᱫ, ᱚᱱᱟ ᱞᱟᱹᱜᱤᱫ ᱟᱠᱚ ᱠᱚ ᱠᱩᱨᱩᱢᱩᱴᱩᱭ ᱢᱟ᱾ ᱟᱵᱚ ᱚᱱᱟ UGC NET ᱦᱩᱭᱩᱜ ᱠᱤ UPSC ᱨᱮ, ᱚᱱᱟ ᱨᱮᱦᱚᱸ ᱟᱵᱚ ᱥᱟᱱᱛᱟᱲᱤ ᱛᱮ ᱡᱮᱢᱛᱤ ᱚᱞᱪᱤᱠᱤ ᱛᱮᱵᱚ ᱤᱭᱟᱹ ᱫᱟᱲᱮᱭᱟᱜ ᱢᱟ, ᱥᱟᱱᱛᱟᱲᱤ ᱵᱤᱱᱤᱰ ᱵᱚ ᱮᱢ ᱫᱟᱲᱮᱭᱟᱜ ᱢᱟ, ᱚᱱᱟ ᱞᱟᱹᱜᱤᱫ ᱠᱚ ᱠᱩᱨᱩᱢᱩᱴᱩᱭ ᱢᱟ᱾ ᱤᱱᱟᱹᱜᱮ ᱟᱠᱚ ᱴᱷᱮᱱ ᱠᱚᱭᱮᱢ ᱛᱟᱦᱮᱱᱟ᱾ ᱟᱹᱰᱤ ᱨᱟᱹᱥᱠᱟᱹ ᱨᱮᱭᱟᱜ ᱠᱟᱛᱷᱟ, ᱟᱵᱚ ᱟᱥᱮᱠᱟ ᱨᱟᱭᱨᱚᱝᱯᱩᱨ ᱯᱟᱦᱴᱟ ᱠᱷᱚᱱ OPSC chairman ᱴᱷᱮᱱ ᱱᱚᱰᱮ ᱦᱚᱸ ᱮᱢ ᱞᱮᱱᱟ ᱡᱮ ᱟᱵᱚ OAS ᱮᱢᱟᱱ ᱛᱮᱢᱟᱱ ᱡᱟᱦᱟᱸ ᱵᱤᱱᱤᱰ ᱦᱩᱭᱩᱜ ᱠᱟᱱᱟ, ᱚᱱᱟ ᱨᱮᱦᱚᱸ ᱥᱟᱱᱛᱟᱲᱤ ᱫᱚ ᱚᱞᱪᱤᱠᱤ ᱛᱮ ᱦᱩᱭᱩᱜ ᱢᱟ, ᱥᱟᱱᱛᱟᱲᱤ ᱤᱱᱴᱨᱳᱰᱤᱭᱩᱥᱚᱜ ᱢᱟ᱾ ᱟᱫᱚ ᱪᱤᱴᱷᱤ ᱞᱤᱧ ᱧᱮᱞᱮᱫ ᱛᱟᱦᱮᱸᱫ ᱡᱮ ᱚᱱᱟ ᱪᱤᱴᱷᱤ ᱨᱮᱭᱟᱜ ᱡᱟᱦᱟᱸ ᱠᱚ ᱞᱟᱹᱱᱟᱹᱭ ᱠᱚ ᱮᱢ ᱨᱩᱣᱟᱹᱲ ᱟᱠᱟᱫᱼᱟ ᱡᱮ ᱟᱞᱮᱭᱟᱜ ᱠᱟᱹᱢᱤ ᱫᱚ ᱵᱟᱝ ᱠᱟᱱᱟ᱾ ᱟᱨ ᱱᱚᱣᱟ ᱫᱚ ᱚᱵᱚᱥᱥᱚ UPSC ᱪᱮᱭᱟᱨᱢᱮᱱᱟᱜ ᱠᱟᱹᱢᱤ ᱫᱚ ᱵᱟᱝ ᱠᱟᱱᱟ᱾ ᱥᱚᱨᱠᱟᱨ ᱢᱤᱫᱴᱤᱡ ᱯᱚᱞᱤᱥᱤ ᱦᱤᱥᱟᱹᱵ ᱛᱮ ᱢᱤᱫᱴᱤᱡ ᱰᱤᱥᱤᱥᱚᱱᱮ ᱦᱟᱛᱟᱣᱟ, ᱠᱮᱵᱤᱱᱮᱴ ᱨᱮ ᱱᱚᱣᱟ ᱠᱟᱛᱷᱟ ᱜᱟᱞᱚᱪᱚᱜᱼᱟ, ᱠᱮᱵᱤᱱᱮᱴ ᱰᱤᱥᱤᱥᱚᱱ ᱦᱩᱭᱮᱱ ᱠᱷᱟᱱ ᱫᱚ ᱟᱵᱚ ᱱᱚᱰᱮ ᱦᱚᱸ ᱥᱟᱱᱛᱟᱲᱤ ᱛᱮ ᱟᱵᱚ OS ᱯᱚᱨᱤᱠᱠᱷᱟ ᱨᱮᱭᱟᱜ ᱢᱤᱫᱴᱤᱡ ᱥᱟᱵᱡᱮᱠᱴ ᱦᱤᱥᱟᱹᱵ ᱛᱮ ᱟᱵᱚ ᱥᱟᱱᱛᱟᱲᱤ ᱵᱚ ᱮᱢ ᱫᱟᱲᱮᱭᱟᱜᱼᱟ᱾ ᱛᱚ ᱚᱱᱟ ᱞᱟᱹᱜᱤᱫ ᱛᱮᱦᱚᱸ ᱟᱜᱟᱢ ᱫᱤᱱ ᱨᱮ ᱟᱵᱚ ᱡᱟᱦᱟᱸ ᱢᱤᱫᱴᱤᱡ ᱡᱚᱭᱮᱱᱴ ᱢᱤᱫᱴᱤᱡ ᱱᱚᱰᱮ ᱠᱚᱢᱤᱴᱤ ᱵᱚ ᱛᱮᱭᱟᱨᱟ, ᱢᱤᱫᱴᱤᱡ ᱢᱤᱫ ᱥᱚᱝᱜᱨᱟᱢ ᱠᱚᱢᱤᱴᱤ ᱵᱚ ᱛᱮᱭᱟᱨᱟ, ᱚᱱᱟ ᱯᱟᱦᱴᱟ ᱠᱷᱚᱱ ᱱᱚᱣᱟ ᱵᱚ ᱠᱩᱨᱩᱢᱩᱴᱩᱭ ᱢᱟ᱾ ᱱᱤᱱᱟᱹᱜ ᱜᱮ ᱟᱹᱞᱤᱧ ᱯᱟᱦᱴᱟ ᱠᱷᱚᱱ ᱛᱮᱦᱮᱧ ᱢᱤᱫᱴᱤᱡ ᱱᱮᱦᱚᱨ ᱛᱟᱦᱮᱱᱟ᱾ ᱡᱟᱹᱥᱛᱤ ᱵᱟᱹᱞᱤᱧ ᱨᱚᱲᱟ, ᱠᱷᱟᱴᱚ ᱟᱠᱟᱱᱟ ᱚᱠᱛᱚ, ᱟᱨᱦᱚᱸ ᱯᱨᱳᱜᱨᱟᱢ ᱟᱯᱱᱟᱨᱟᱜ ᱦᱚᱸ ᱢᱮᱱᱟᱜ ᱜᱮᱭᱟ ᱮᱴᱟᱜ ᱡᱟᱭᱜᱟ ᱠᱚᱨᱮ, ᱚᱱᱠᱟ ᱛᱮᱜᱮ ᱫᱩᱲᱩᱵ ᱫᱩᱲᱩᱵ ᱛᱮᱵᱚ ᱫᱟᱜ ᱠᱚ, ᱢᱟᱱᱮ ᱞᱩᱵᱩᱜ ᱢᱩᱡ ᱠᱚ ᱜᱮᱨ ᱟᱠᱟᱫ ᱵᱚᱱᱟ᱾ ᱟᱫᱚ ᱡᱟᱹᱥᱛᱤ ᱵᱟᱹᱞᱤᱧ ᱢᱮᱱᱟ, ᱢᱟ ᱛᱚᱠᱷᱟᱱ ᱟᱵᱚᱣᱟᱜ ᱢᱤᱫᱴᱤᱡ ᱚᱱᱟ ᱦᱩᱞᱥᱟᱹᱭ ᱢᱚᱱᱵᱷᱟᱵ, ᱦᱚᱞᱟ ᱫᱤᱱ ᱨᱮ ᱦᱩᱞᱥᱟᱹᱭ ᱨᱮᱭᱟᱜ ᱟᱱᱫᱳᱞᱚᱱ ᱨᱮᱭᱟᱜ ᱡᱤᱱᱤᱥ ᱛᱮᱫ ᱡᱩᱫᱤ ᱵᱟᱵᱚ ᱟᱹᱯᱱᱟᱹᱛ ᱠᱷᱟᱡ ᱫᱚ ᱛᱤᱥ ᱦᱚᱸ ᱟᱵᱚᱣᱟᱜ ᱦᱚᱠ ᱵᱟᱵᱚ ᱧᱟᱢ ᱫᱟᱲᱮᱭᱟᱜᱼᱟ᱾ ᱚᱱᱟ ᱫᱚ ᱦᱚᱞᱟ ᱫᱤᱱ ᱠᱷᱚᱱ ᱵᱚ ᱧᱮᱞ ᱟᱠᱟᱜᱼᱟ᱾ ᱟᱵᱚ ᱥᱤᱫᱚ ᱠᱟᱹᱱᱦᱩ ᱠᱚ ᱛᱤᱠᱤᱱ ᱥᱟᱱᱛᱟᱲ ᱦᱩᱞ ᱠᱚ ᱠᱚᱨᱟᱣ ᱠᱮᱜᱼᱟ, ᱟᱵᱚ ᱧᱟᱢ ᱠᱮᱜᱼᱟ ᱟᱵᱚ ᱪᱮᱫ ᱥᱟᱱᱛᱟᱲ ᱯᱟᱨᱜᱟᱱᱟ ᱴᱮᱱᱮᱱᱥᱤ ᱮᱠᱴ᱾ ᱵᱤᱨᱥᱟ ᱢᱩᱱᱰᱟᱭ ᱦᱩᱞᱥᱟᱹᱭ ᱠᱮᱜᱼᱟ, ᱧᱟᱢ ᱠᱮᱜᱼᱟ ᱟᱵᱚ ᱪᱮᱫ? ᱟᱵᱚ ᱪᱷᱚᱴᱱᱟᱜᱽᱯᱩᱨ ᱴᱮᱱᱰᱮᱱᱥᱤ ᱮᱠᱴ᱾ ᱦᱚᱞᱟ ᱫᱤᱱ ᱞᱮ ᱟᱡᱥᱩ ᱢᱟᱫᱽᱫᱷᱚᱢ ᱛᱮᱞᱮ ᱢᱩᱵᱷᱢᱮᱱᱴ ᱞᱮᱜᱼᱟ᱾ ᱢᱟᱹᱡᱷᱤ ᱯᱟᱨᱜᱟᱱᱟ ᱱᱩᱠᱩ ᱯᱟᱨᱟᱵᱽ ᱯᱩᱱᱟᱹᱭ ᱟᱵᱚ 1977 ᱥᱟᱞ ᱨᱮ ᱡᱟᱦᱟᱸ ᱵᱮᱛᱠᱩᱸᱫᱽᱨᱤ ᱰᱤ ᱨᱮᱭᱟᱜ ᱡᱟᱦᱟᱸ ᱜᱩᱨᱩ ᱜᱚᱢᱠᱮ ᱛᱤᱠᱤᱱᱟᱜ ᱟᱱᱫᱮ ᱛᱟᱦᱮᱸ ᱠᱟᱱᱟ, ᱚᱱᱟ ᱟᱱᱫᱮ ᱦᱤᱥᱟᱹᱵ ᱛᱮ ᱢᱤᱫ ᱫᱷᱟᱣ ᱛᱮ ᱵᱟᱵᱚ ᱯᱟᱨᱟᱵᱽ ᱫᱟᱲᱮᱭᱟᱜ ᱠᱟᱱ ᱛᱟᱦᱮᱸᱫ, ᱢᱤᱫ ᱫᱷᱟᱣ ᱛᱮ ᱵᱟᱵᱚ ᱯᱟᱨᱟᱵᱽ ᱯᱩᱱᱟᱹᱭ ᱫᱟᱲᱮᱭᱟᱜ ᱠᱟᱱ ᱛᱟᱦᱮᱸᱫ᱾ ᱤᱠᱷᱟᱹᱱ ᱟᱡᱥᱩ ᱩᱱ ᱡᱚᱦᱚᱜ ᱛᱤᱱ ᱡᱚᱦᱚᱜ ᱦᱮᱡ ᱮᱱᱟ, ᱦᱩᱞᱥᱟᱹᱭ ᱨᱮᱭᱟᱜ ᱡᱟᱦᱟᱸ ᱥᱮᱸᱜᱮᱞᱮ ᱥᱤᱞᱜᱟᱹᱣ ᱠᱮᱜᱼᱟ ᱜᱚᱴᱟ ᱯᱟᱲᱟ᱾ ᱟᱨ ᱤᱱᱟᱹ ᱦᱤᱥᱟᱹᱵ ᱛᱮ ᱚᱠᱟᱨᱮ ᱡᱮᱞ ᱥᱮᱱᱚᱜ ᱞᱟᱹᱜᱤᱫ ᱛᱮᱦᱚᱸ ᱵᱟᱠᱚ ᱵᱚᱛᱚᱨ ᱞᱮᱱᱟ, ᱜᱩᱞᱤ ᱚᱠᱟᱨᱮ ᱪᱟᱹᱞᱩ ᱞᱟᱹᱜᱤᱫ ᱛᱮᱦᱚᱸ ᱵᱟᱠᱚ ᱵᱚᱛᱚᱨ ᱞᱮᱱᱟ᱾ ᱩᱱ ᱡᱚᱦᱚᱜ ᱫᱚ ᱛᱟᱭᱱᱚᱢ ᱫᱚ ᱛᱤᱱ ᱡᱚᱦᱚᱜ ᱵᱚ ᱢᱮᱱ ᱠᱮᱜᱼᱟ ᱢᱤᱫ ᱫᱷᱟᱣ ᱛᱮᱵᱚ ᱠᱩᱱᱟᱹᱢᱤ ᱨᱮᱵᱚ ᱯᱟᱨᱟᱵᱚᱜᱼᱟ, ᱢᱤᱫ ᱫᱷᱟᱣ ᱛᱮ ᱢᱤᱫ ᱥᱮᱨᱢᱟ ᱜᱤᱧ ᱧᱮᱞ ᱟᱠᱟᱫᱼᱟ, ᱚᱱᱟ ᱫᱚ ᱦᱩᱭᱩᱜ ᱠᱟᱱᱟ 1989 ᱥᱟᱞ ᱨᱮ, ᱟᱨ ᱟᱡᱥᱩᱣᱟᱜ ᱯᱨᱚᱵᱷᱟᱵᱽ ᱛᱮ ᱴᱳᱴᱟᱞ ᱵᱷᱚᱸᱡᱽ ᱫᱤᱥᱚᱢ ᱨᱮ ᱢᱤᱫ ᱫᱷᱟᱣ ᱛᱮᱜᱮ ᱟᱵᱚ ᱵᱚ ᱥᱚᱦᱨᱟᱭ ᱯᱟᱨᱟᱵᱽ ᱞᱮᱱᱟ᱾ ᱟᱨ ᱩᱱᱤ ᱟᱡᱥᱩᱣᱟᱜ ᱵᱚᱛᱚᱨ ᱛᱮᱜᱮ ᱩᱱ ᱡᱚᱦᱚᱜ ᱡᱟᱦᱟᱸ ᱟᱦᱣᱟᱱ ᱫᱚᱦᱚ ᱞᱮᱱᱟ, ᱱᱚᱰᱮ ᱡᱟᱦᱟᱸ ᱫᱚᱥᱨᱟ ᱵᱚᱸᱜᱟ ᱨᱮ ᱟᱵᱚ ᱥᱟᱱᱛᱟᱲ ᱦᱚᱯᱚᱱ ᱠᱚᱜᱮ, ᱟᱹᱫᱤᱵᱟᱹᱥᱤ ᱦᱚᱯᱚᱱ ᱠᱚᱜᱮ ᱵᱚ ᱯᱮᱨᱮᱡᱚᱜ ᱛᱟᱦᱮᱸᱫ, ᱱᱚᱰᱮ ᱯᱩᱨᱟᱹ ᱱᱩᱠᱩ ᱢᱟᱨᱣᱟᱲᱤ ᱠᱚᱣᱟᱜ ᱡᱟᱦᱟᱸ ᱡᱮ ᱵᱤᱡᱽᱱᱮᱥ ᱫᱚ ᱩᱱᱠᱩ ᱟᱵᱚ ᱠᱚ, ᱩᱱᱠᱩ ᱠᱚ ᱨᱟᱹᱥᱠᱟᱹᱜ ᱛᱟᱦᱮᱸᱫ, ᱡᱟᱦᱟᱸ ᱠᱤᱨᱤᱧ ᱠᱚ ᱟᱹᱰᱤ ᱜᱟᱱ ᱠᱚ ᱦᱮᱡ ᱟᱠᱟᱱᱟ, ᱜᱚᱨᱟ ᱠᱚ ᱟᱹᱰᱤ ᱜᱟᱱ ᱠᱚ ᱦᱮᱡ ᱟᱠᱟᱱᱟ᱾ ᱩᱱ ᱡᱚᱦᱚᱜ ᱟᱭᱥᱩᱣᱟᱜ ᱟᱸᱫᱮ ᱛᱮᱜᱮ ᱩᱱ ᱡᱚᱦᱚᱜ ᱚᱱᱟ ᱫᱚ ᱡᱮᱛᱮ ᱱᱚᱰᱮ ᱫᱚᱠᱟᱱ ᱵᱟᱡᱟᱨ ᱦᱚᱸ ᱪᱮᱫ ᱦᱚᱸ ᱯᱩᱨᱟᱹ ᱠᱷᱟᱸ ᱠᱷᱟᱸ ᱛᱟᱦᱮᱸ ᱠᱟᱱᱟ, ᱢᱤᱫᱴᱤᱡ ᱦᱚᱸ ᱚᱠᱚᱭ ᱦᱚᱸ ᱵᱟᱠᱚ ᱦᱮᱡ ᱛᱟᱦᱮᱸᱫ᱾ ᱛᱚ ᱱᱚᱜᱼᱚᱭ ᱱᱚᱣᱟ ᱡᱤᱱᱤᱥ ᱟᱵᱚ ᱢᱤᱫᱴᱤᱡ ᱟᱱᱫᱳᱞᱚᱱ ᱵᱟᱠᱷᱟᱱ ᱦᱩᱞᱥᱟᱹᱭ, ᱚᱱᱟ ᱨᱮᱭᱟᱜ ᱡᱤᱱᱤᱥ ᱫᱚ ᱟᱹᱰᱤ ᱜᱟᱱ ᱜᱮ ᱞᱚᱲᱟᱜ ᱠᱟᱱᱟ, ᱟᱹᱰᱤ ᱜᱟᱱ ᱜᱮ ᱞᱟᱹᱠᱛᱤᱜ ᱠᱟᱱᱟ ᱟᱵᱚᱣᱟᱜ ᱦᱚᱠ ᱚᱫᱷᱤᱠᱟᱨ ᱧᱟᱢ ᱞᱟᱹᱜᱤᱫ᱾ ᱟᱨ ᱡᱟᱹᱥᱛᱤ ᱪᱮᱫ ᱦᱚᱸ ᱵᱟᱹᱞᱤᱧ ᱢᱮᱱᱟ᱾ ᱢᱟ ᱛᱮᱦᱮᱧᱟᱜ ᱫᱤᱱ ᱨᱮ ᱟᱵᱚ ᱡᱟᱦᱟᱸ ᱢᱟᱹᱡᱷᱤ ᱢᱟᱯᱟᱧᱡᱤ, ᱟᱵᱚ ᱡᱟᱦᱟᱸ 100 ᱥᱮᱨᱢᱟ ᱦᱩᱭᱩᱜ ᱠᱟᱱᱟ ᱚᱞᱪᱤᱠᱤ ᱡᱟᱦᱟᱸ ᱵᱚ ᱥᱤᱨᱡᱟᱹᱣ ᱨᱮᱭᱟᱜ 2025 ᱠᱷᱟᱱ ᱜᱮ ᱦᱩᱭᱩᱜ ᱠᱟᱱᱟ ᱚᱱᱟ᱾ ᱛᱚ ᱟᱵᱚ ᱚᱞᱪᱤᱠᱤ ᱟᱵᱚ ᱮᱦᱚᱵ ᱨᱮᱫᱚ ᱟᱵᱚ ᱱᱤᱡᱮ ᱛᱮᱵᱚ ᱪᱮᱫᱚᱜᱼᱟ, ᱚᱱᱟ ᱛᱟᱭᱚᱢ ᱫᱚ ᱟᱵᱚ ᱚᱲᱟᱜ ᱨᱤᱱ ᱵᱚ ᱪᱮᱫ ᱟᱠᱚᱣᱟ, ᱚᱱᱟ ᱛᱟᱭᱱᱚᱢ ᱫᱚ ᱟᱹᱛᱩ ᱨᱤᱱ ᱵᱚ ᱪᱮᱫ ᱟᱠᱚᱣᱟ᱾ ᱱᱤᱱᱟᱹ ᱦᱤᱥᱟᱹᱵ ᱛᱮ ᱢᱤᱫᱴᱤᱡ ᱡᱩᱫᱤ ᱴᱟᱨᱜᱮᱴ ᱵᱚ ᱫᱚᱦᱚ ᱠᱮᱫ ᱠᱷᱟᱱ ᱫᱚ ᱚᱞᱪᱤᱠᱤ ᱟᱵᱚ ᱱᱤᱥᱪᱚᱭ ᱛᱮᱵᱚ ᱪᱮᱫ ᱫᱟᱲᱮᱭᱟᱜᱼᱟ᱾ ᱵᱮᱛᱠᱩᱸᱫᱽᱨᱤᱰᱤ ᱨᱮ ᱛᱤᱱ ᱡᱚᱦᱚᱜ ᱫᱩᱯᱲᱩᱵ ᱦᱩᱭᱟ, ᱟᱵᱚ ᱡᱟᱦᱟᱸ ᱥᱟᱱᱛᱟᱲ ᱜᱟᱫᱮᱞ ᱨᱤᱱ 40%, ᱯᱟᱞᱮ 40% ᱮᱞᱟᱠᱟ ᱨᱤᱱ ᱦᱚᱲ ᱜᱮ ᱚᱸᱰᱮ ᱵᱚ ᱛᱟᱦᱮᱸᱭᱟ᱾ ᱤᱱᱟᱹ ᱦᱤᱥᱟᱹᱵ ᱛᱮᱜᱮ ᱜᱩᱨᱩ ᱜᱚᱢᱠᱮ ᱛᱤᱠᱤᱱ ᱜᱚᱴᱟ ᱠᱤᱱ ᱯᱟᱥᱱᱟᱣ ᱫᱟᱲᱮᱭᱟᱜ ᱛᱟᱦᱮᱸᱫ᱾ ᱱᱤᱛᱚᱜ ᱫᱷᱟᱹᱨᱤᱡ ᱛᱮᱦᱚᱸ ᱥᱟᱱᱛᱟᱲ ᱯᱟᱨᱜᱟᱱᱟ ᱮᱢᱟᱱ ᱠᱚᱨᱮ ᱚᱞᱪᱤᱠᱤ ᱩᱱᱟᱹᱜ ᱛᱮ ᱵᱟᱭ ᱯᱟᱥᱱᱟᱣ ᱟᱠᱟᱱᱟ᱾ ᱚᱵᱚᱥᱥᱳᱭ ᱤᱞᱮᱠᱴᱨᱚᱱᱤᱠ ᱡᱩᱜᱽ ᱦᱮᱡ ᱮᱱᱟ, ᱵᱟᱹᱭ ᱵᱟᱹᱭ ᱛᱮ ᱟᱡ ᱟᱡ ᱛᱮᱜᱮ ᱯᱟᱥᱱᱟᱣ ᱠᱟᱱᱟ᱾ ᱛᱚ ᱢᱤᱫ ᱚᱠᱛᱚ ᱨᱮᱭᱟᱜ ᱫᱟᱹᱭᱠᱟᱹ ᱞᱤᱧ ᱮᱢᱟ, ᱟᱵᱚ ᱞᱟᱹᱠᱷᱟᱹᱭ ᱵᱟᱥᱠᱮ ᱢᱮᱱᱟᱜ ᱠᱤᱱᱟ ᱦᱟᱸᱰᱮ ᱯᱨᱚᱯᱷᱮᱥᱚᱨ ᱛᱤᱠᱤᱱ, ᱩᱱᱠᱩ ᱠᱚ ᱢᱤᱫᱴᱤᱡ ᱠᱚᱢᱤᱴᱤ ᱠᱚ ᱛᱮᱭᱟᱨ ᱠᱮᱜᱼᱟ᱾ ᱜᱩᱨᱩ ᱜᱚᱢᱠᱮ ᱛᱤᱠᱤᱱ ᱡᱟᱦᱟᱸ ᱞᱮᱠᱟ ᱞᱟᱠᱪᱟᱨ ᱥᱮᱨᱮᱧ ᱛᱤᱨᱭᱳ ᱵᱟᱱᱟᱢ ᱟᱛᱮᱫ ᱚᱞᱪᱤᱠᱤ ᱠᱤᱱ ᱯᱟᱥᱱᱟᱣ ᱛᱟᱦᱮᱸᱫ, ᱚᱱᱠᱟ ᱜᱮ ᱟᱠᱚ ᱠᱚ ᱥᱮᱱ ᱮᱱᱟ ᱥᱟᱱᱛᱟᱲ ᱯᱟᱨᱜᱟᱱᱟ, ᱟᱨ ᱤᱱᱟᱹ ᱦᱤᱥᱟᱹᱵ ᱛᱮ ᱦᱚᱲ ᱠᱚ ᱢᱟᱱᱟᱣ ᱠᱮᱜᱼᱟ, ᱵᱟᱛᱟᱣ ᱠᱮᱜᱼᱟ ᱠᱚ᱾ ᱟᱵᱚᱣᱟᱜ ᱟᱞᱚ ᱵᱚ ᱵᱷᱟᱹᱵᱤ ᱢᱟ ᱚᱞᱪᱤᱠᱤ ᱫᱚ ᱠᱚᱢ ᱡᱳᱨ ᱜᱮᱭᱟ, ᱚᱸᱰᱮ ᱡᱟᱦᱟᱸ ᱡᱮ ᱨᱳᱢᱟᱱ ᱥᱠᱨᱤᱯᱴ ᱵᱟᱞᱟ ᱠᱚ ᱚᱰᱚᱠᱚᱜ ᱠᱟᱱᱟ, ᱩᱱᱠᱩᱣᱟᱜ ᱡᱤᱛᱠᱟᱹᱨ ᱦᱩᱭᱩᱜ, ᱚᱱᱠᱟ ᱡᱤᱱᱤᱥ ᱫᱚ ᱵᱟᱝ ᱠᱟᱱᱟ᱾ ᱟᱹᱰᱤ ᱠᱚᱢ ᱦᱚᱲ ᱜᱮᱭᱟ ᱠᱚ, ᱚᱸᱰᱮ ᱦᱚᱸ ᱟᱵᱚᱨᱮᱱ ᱚᱞᱪᱤᱠᱤ ᱥᱟᱯᱳᱨᱴᱟᱨ ᱦᱚᱲ ᱜᱮ ᱢᱮᱱᱟᱜ ᱠᱚᱣᱟ᱾ ᱛᱤᱱ ᱡᱚᱦᱚᱜ 1988 ᱥᱟᱞ ᱨᱮ All India Santali Writers Association ᱛᱮᱭᱟᱨ ᱮᱱᱟ, ᱟᱞᱮ ᱯᱮ ᱦᱚᱲᱟᱜ ᱠᱩᱠᱢᱩ ᱛᱟᱦᱮᱸ ᱠᱟᱱᱟ, ᱱᱤᱛᱚᱜ ᱵᱚᱸᱜᱟ ᱟᱠᱟᱱ ᱡᱚᱫᱩᱢᱩᱱᱤ ᱵᱮᱥᱨᱟ, ᱵᱷᱚᱜᱽᱞᱟ ᱥᱚᱨᱮᱱ ᱟᱨ ᱟᱹᱞᱤᱧ ᱯᱮ ᱦᱚᱲ ᱛᱤᱱ ᱡᱚᱦᱚᱜ ᱞᱮ ᱩᱭᱦᱟᱹᱨ ᱧᱟᱢ ᱠᱮᱜᱼᱟ, ᱩᱱ ᱡᱚᱦᱚᱜ ᱱᱚᱣᱟ ᱜᱮ ᱵᱷᱟᱹᱵᱤᱭᱮᱱᱟ ᱡᱮ ᱡᱮᱛᱮ ᱡᱟᱦᱟᱸ ᱥᱠᱨᱤᱯᱴ ᱢᱮᱱᱟᱜᱼᱟ, ᱚᱠᱚᱭ ᱫᱮᱵᱽᱱᱟᱜᱚᱨᱤ ᱥᱠᱨᱤᱯᱴ ᱛᱮ ᱚᱞᱮᱜᱼᱟ, ᱩᱱᱤ ᱦᱚᱸ ᱦᱚᱦᱚᱣᱟᱭ ᱢᱟ, ᱚᱠᱚᱭ ᱨᱳᱢᱟᱱ ᱥᱠᱨᱤᱯᱴ ᱛᱮ ᱚᱞᱮᱜᱼᱟ, ᱩᱱᱤ ᱦᱚᱸ ᱦᱚᱦᱚᱣᱟᱭ ᱢᱟ, ᱚᱠᱚᱭ ᱩᱲᱤᱭᱟ ᱥᱠᱨᱤᱯᱴ ᱛᱮ ᱚᱞᱮᱜᱼᱟ, ᱩᱱᱤ ᱦᱚᱸ ᱦᱚᱦᱚᱣᱟᱭ ᱢᱟ, ᱚᱠᱚᱭ ᱵᱮᱝᱜᱚᱞ ᱥᱠᱨᱤᱯᱴ ᱛᱮ ᱚᱞᱮᱜᱼᱟ, ᱩᱱᱤ ᱦᱚᱸ ᱦᱚᱦᱚᱣᱟᱭ ᱢᱟ᱾ ᱢᱤᱫᱴᱤᱡ ᱪᱷᱟᱢᱰᱟ ᱨᱮᱵᱚ ᱫᱩᱲᱩᱵ ᱢᱟ, ᱡᱟᱛᱮ ᱥᱟᱱᱛᱟᱲ ᱟᱵᱚ ᱚᱱᱚᱞᱤᱭᱟᱹ ᱤᱠᱷᱟᱹᱱ ᱥᱚᱢᱚᱭ ᱥᱮᱴᱮᱨᱚᱜᱼᱟ, ᱛᱤᱱ ᱡᱚᱦᱚᱜ ᱩᱱᱤ ᱚᱱᱚᱞᱤᱭᱟᱹᱭ ᱠᱷᱚᱡᱟ, ᱚᱠᱚᱭ ᱫᱮᱵᱽᱱᱟᱜᱚᱨᱤ ᱥᱠᱨᱤᱯᱴ ᱛᱮ ᱚᱞᱮᱜᱼᱟ, ᱩᱱᱤ ᱦᱚᱸᱭ ᱠᱷᱚᱡᱟ ᱡᱮ ᱩᱲᱤᱥᱥᱟ ᱯᱚᱱᱚᱛ ᱨᱮ ᱡᱟᱦᱟᱸᱭ ᱢᱮᱱᱟᱜ ᱠᱚᱣᱟ, ᱩᱱᱠᱩ ᱦᱚᱸ ᱤᱧᱟᱹᱜ ᱩᱯᱨᱩᱢ ᱠᱚ ᱧᱟᱢ ᱢᱟ᱾ ᱩᱱ ᱡᱚᱦᱚᱜ ᱜᱮ ᱟᱡ ᱟᱡ ᱛᱮᱜᱮ ᱩᱭᱦᱟᱹᱨ ᱧᱟᱢᱟᱭ ᱡᱮ ᱢᱤᱫᱴᱤᱡ ᱪᱤᱠᱤ, ᱢᱤᱫᱴᱤᱡ ᱯᱟᱹᱨᱥᱤ, ᱢᱤᱫᱴᱤᱡ ᱪᱤᱠᱤ, ᱚᱱᱟ ᱩᱯᱨᱩᱢᱮ ᱫᱚᱦᱚᱭᱟ ᱚᱞ ᱪᱤᱠᱤ᱾ ᱱᱤᱱᱟᱹᱜ ᱩᱭᱦᱟᱹᱨ ᱛᱮᱫ ᱟᱡ ᱛᱮᱜᱮ ᱵᱚᱞᱚᱣᱟᱭᱟ, ᱟᱨ ᱤᱱᱟᱹ ᱡᱤᱱᱤᱥ ᱛᱮ ᱱᱤᱛᱚᱜ ᱥᱮᱴᱮᱨ ᱟᱠᱟᱱᱟ᱾ ᱚᱱᱟ ᱞᱟᱹᱜᱤᱫ ᱛᱮ ᱚᱠᱟᱨᱮ ᱥᱟᱹᱨᱤᱭᱟᱹᱛ ᱢᱮᱱᱟᱜᱼᱟ, ᱚᱠᱟ ᱥᱚᱛᱮᱛ ᱢᱮᱱᱟᱜᱼᱟ, ᱟᱞᱚ ᱵᱚ ᱵᱚᱛᱚᱨᱚᱜ ᱢᱟ᱾ ᱚᱱᱟ ᱥᱟᱹᱨᱤᱭᱟᱹᱛ ᱥᱮ ᱥᱚᱛᱮᱛ ᱫᱚ ᱟᱡ ᱟᱡ ᱛᱮᱜᱮ ᱛᱟᱭᱱᱚᱢ ᱡᱤᱛᱠᱟᱹᱨᱚᱜᱼᱟᱭ, ᱱᱤᱱᱟᱹ ᱯᱟᱹᱛᱭᱟᱹᱣ ᱛᱟᱹᱞᱤᱧ ᱢᱮᱱᱟᱜᱼᱟ᱾ ᱢᱟ, ᱛᱮᱦᱮᱧᱟᱜ ᱱᱚᱣᱟ ᱚᱠᱛᱮ ᱡᱟᱹᱥᱛᱤ ᱵᱟᱹᱞᱤᱧ ᱢᱮᱱᱟ᱾ ᱟᱯᱮ ᱡᱮᱛᱮ ᱠᱚᱜᱮ ᱟᱵᱚ ᱱᱚᱰᱮ ᱡᱟᱦᱟᱸ ᱵᱚ ᱥᱮᱴᱮᱨᱚᱜ ᱠᱟᱱᱟ, ᱟᱹᱰᱤ ᱫᱤᱱ ᱛᱟᱭᱚᱢ, ᱚᱸᱰᱮᱞᱤᱧ ᱢᱮᱱ ᱠᱮᱫ, ᱛᱤᱱ ᱡᱚᱦᱚᱜ ᱜᱩᱨᱩ ᱜᱚᱢᱠᱮ ᱛᱟᱹᱠᱤᱱ ᱠᱤᱱ ᱵᱟᱧᱪᱟᱣ ᱠᱤᱱ ᱛᱟᱦᱮᱸᱜᱼᱟ, ᱩᱱ ᱡᱚᱦᱚᱜ ᱫᱚ ᱱᱚᱰᱮ ᱛᱟᱞᱢᱟᱥᱟᱨᱟ ᱢᱤᱫᱩᱱ ᱨᱮ ᱟᱹᱰᱤ ᱰᱷᱮᱨ ᱦᱚᱲ ᱠᱚ ᱦᱤᱡᱩᱜ ᱛᱟᱦᱮᱸᱫ᱾ ᱚᱱᱟ ᱛᱟᱭᱱᱚᱢ ᱫᱚ ᱟᱥᱮᱠᱟ ᱨᱮ ᱱᱩᱱᱟᱹᱜ ᱦᱚᱲ ᱦᱤᱡᱩᱜ ᱫᱚ ᱵᱟᱹᱧ ᱧᱮᱞ ᱟᱠᱟᱫ ᱠᱚᱣᱟ᱾ ᱱᱤᱭᱟᱹ ᱫᱷᱟᱣ ᱱᱚᱝᱠᱟ ᱠᱚ ᱦᱮᱡ ᱮᱱᱟ᱾ ᱱᱚᱣᱟ ᱞᱟᱹᱜᱤᱫ ᱡᱟᱦᱟᱸ ᱛᱤᱱᱟᱹᱜ ᱜᱮᱠᱚ ᱠᱩᱨᱩᱢᱩᱴᱩ ᱟᱠᱟᱫ ᱟᱵᱚᱨᱮᱱ ᱱᱚᱰᱮ ᱠᱟᱹᱢᱤᱭᱟᱹ ᱠᱚ, ᱩᱱᱠᱩ ᱟᱹᱰᱤ ᱟᱹᱰᱤ ᱥᱟᱨᱦᱟᱣ ᱞᱤᱧ ᱮᱢᱟ ᱠᱚ ᱠᱟᱱᱟ᱾ ᱤᱧᱟᱹᱜ ᱥᱟᱨᱦᱟᱣ ᱥᱟᱶᱛᱮ ᱟᱨᱦᱚᱸ ᱱᱚᱝᱠᱟ ᱜᱮ ᱠᱩᱨᱩᱢᱩᱴᱩ ᱠᱟᱛᱮᱫ ᱟᱹᱰᱤᱜᱟᱱ ᱡᱤᱱᱤᱥ ᱛᱟᱵᱚᱱ ᱢᱮᱱᱟᱜᱼᱟ᱾ ᱵᱮᱫ ᱠᱩᱸᱫᱽᱨᱤᱰᱤ ᱞᱮᱠᱟᱱᱟᱜ ᱟᱨᱦᱚᱸ ᱢᱤᱫᱴᱤᱡ ᱟᱵᱚᱣᱟᱜ ᱫᱩᱯᱲᱩᱵ ᱦᱩᱭᱩᱜ ᱞᱟᱹᱠᱛᱤ᱾ ᱚᱸᱰᱮ ᱫᱚ ᱡᱟᱦᱟᱸ ᱛᱤᱱᱟᱹᱜ ᱜᱮ ᱟᱵᱚ ᱡᱩᱫᱟᱹ ᱡᱩᱫᱟᱹ ᱯᱚᱱᱚᱛ ᱨᱮ ᱟᱵᱚ ᱥᱟᱱᱛᱟᱲ ᱢᱮᱱᱟᱜ ᱵᱚᱱᱟ, ᱡᱟᱛᱮ ᱫᱩᱲᱩᱵ ᱠᱟᱛᱮᱫ ᱟᱵᱚ ᱪᱮᱫ ᱞᱮᱠᱟᱨᱮ ᱢᱤᱫ ᱞᱮᱠᱟᱱ ᱞᱟᱠᱪᱟᱨ, ᱢᱤᱫ ᱞᱮᱠᱟᱱ ᱟᱹᱨᱤᱪᱟᱹᱞᱤ ᱵᱚ ᱟᱹᱯᱱᱟᱹᱛᱟ, ᱚᱱᱟ ᱞᱟᱹᱜᱤᱫ ᱵᱚ ᱡᱤᱱᱛᱤ ᱟᱵᱚ ᱵᱚ ᱴᱷᱟᱹᱣᱠᱟᱹᱭ ᱢᱟ ᱟᱨ ᱤᱱᱟᱹ ᱦᱤᱥᱟᱹᱵ ᱛᱮᱵᱚ ᱟᱜᱟᱢ ᱫᱤᱱ ᱨᱮᱵᱚ ᱛᱟᱲᱟᱢ ᱢᱟ, ᱮᱱᱠᱷᱟᱱ ᱫᱚ ᱟᱵᱚᱣᱟᱜ ᱩᱯᱨᱩᱢ ᱠᱮᱴᱮᱡ ᱠᱟᱛᱮ ᱛᱟᱦᱮᱱᱟ᱾ ᱱᱤᱱᱟᱹ ᱯᱟᱹᱛᱭᱟᱹᱣ ᱜᱮ ᱛᱟᱹᱞᱤᱧ ᱛᱟᱦᱮᱱ ᱠᱟᱱᱟ᱾ ᱢᱟ ᱛᱚᱵᱮ ᱡᱮᱛᱮ ᱠᱚᱜᱮ ᱡᱚᱦᱟᱨ᱾